ᱦᱟᱭ ᱯᱷᱨᱮᱱᱰᱥ, ᱥᱟᱱᱟᱢ ᱠᱚ ᱡᱚᱦᱟᱨ ᱯᱩᱭᱞᱩ ᱨᱮ᱾ ᱛᱚ ᱛᱮᱦᱮᱧ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱵᱟᱭᱤᱠ ᱯᱮ ᱧᱮᱞ ᱫᱟᱲᱮᱭᱟᱜ ᱠᱟᱱᱟ, ᱟᱨ ᱵᱟᱭᱤᱠ ᱨᱮ ᱦᱟᱸᱜ ᱠᱤᱱ ᱫᱩᱲᱩᱵ ᱟᱠᱟᱱᱟ ᱢᱚᱱᱥᱟ ᱢᱮᱰᱟᱢ ᱛᱟᱹᱠᱤᱱ᱾ ᱛᱚ ᱠᱟᱛᱷᱟ ᱫᱚ ᱦᱩᱭᱩᱜ ᱠᱟᱱᱟ, ᱛᱮᱦᱮᱧ ᱵᱟᱭᱤᱠ ᱪᱟᱹᱞᱩ ᱵᱟᱠᱷᱨᱟ ᱴᱨᱮᱱᱤᱝ ᱮᱢ ᱦᱩᱭᱩᱜ ᱞᱟᱹᱜᱤᱫᱼᱟ᱾ ᱪᱮᱫᱟᱜ ᱥᱮ ᱱᱩᱠᱤᱱ ᱦᱤᱨᱳᱭᱤᱱ ᱠᱚᱠᱤᱱ ᱨᱳᱞᱮᱜᱼᱟ, ᱠᱟᱹᱴᱤᱡ ᱜᱟᱹᱰᱤ ᱪᱟᱹᱞᱩ ᱠᱚᱦᱚᱸ ᱵᱟᱲᱟᱭ ᱫᱚᱨᱠᱟᱨ᱾ ᱟᱨ ᱱᱤᱡᱮᱨᱟᱜ ᱞᱟᱭᱤᱯᱷ ᱨᱮᱦᱚᱸ ᱜᱟᱹᱰᱤ ᱪᱟᱹᱞᱩ ᱪᱮᱫ ᱠᱟᱜ ᱠᱷᱟᱱ ᱫᱚ ᱠᱟᱹᱢᱤ ᱨᱮ ᱞᱟᱜᱟᱜ ᱜᱮᱭᱟ᱾ ᱠᱩᱲᱤ ᱜᱤᱫᱽᱨᱟᱹ ᱠᱚᱢᱟ ᱥᱠᱩᱴᱤ ᱠᱚᱠᱚ ᱪᱟᱹᱞᱩ ᱵᱟᱲᱟᱭ ᱜᱮᱭᱟ, ᱢᱮᱱᱠᱷᱟᱱ ᱟᱹᱞᱤᱧ ᱠᱟᱹᱴᱤᱡ ᱮᱴᱟᱜ ᱧᱚᱜ ᱵᱷᱟᱹᱵᱤ ᱠᱟᱛᱮᱫ ᱱᱩᱠᱤᱱ ᱦᱟᱸᱜ ᱞᱤᱧ ᱟᱹᱜᱩ ᱠᱮᱫ ᱠᱤᱱᱟ ᱜᱟᱹᱰᱤ ᱪᱟᱹᱞᱩ ᱵᱟᱠᱷᱨᱟ, ᱵᱟᱭᱤᱠ ᱪᱟᱹᱞᱩ ᱪᱮᱫᱚᱜ ᱵᱟᱠᱷᱨᱟ, ᱵᱷᱚᱵᱤᱥᱥᱚᱛ ᱨᱮ ᱠᱟᱹᱢᱤ ᱨᱮ ᱞᱟᱜᱟᱜᱼᱟ ᱚᱱᱟ ᱠᱷᱟᱹᱛᱤᱨ᱾ ᱛᱚ ᱱᱩᱠᱤᱱᱟᱜ ᱯᱷᱟᱥᱴ ᱰᱮ ᱠᱟᱱᱟ ᱛᱮᱦᱮᱧ ᱫᱚ, ᱯᱩᱭᱞᱩ ᱫᱤᱱ᱾ ᱯᱩᱭᱞᱩ ᱫᱤᱱ ᱨᱮ ᱠᱟᱹᱴᱤᱡ ᱴᱨᱮᱱᱤᱝ ᱞᱮᱠᱟᱛᱮ ᱞᱟᱹᱭ ᱦᱩᱭᱩᱜᱼᱟ᱾ ᱫᱮᱠᱷᱤ, ᱯᱩᱭᱞᱩ ᱫᱤᱱ ᱨᱮ ᱠᱷᱟᱹᱞᱤ ᱢᱚᱪᱟ ᱛᱮᱞᱤᱧ ᱞᱟᱹᱭᱟ, ᱱᱩᱠᱤᱱ ᱠᱤᱱ ᱪᱟᱹᱞᱩ ᱫᱟᱲᱮᱭᱟᱜ ᱠᱟᱱᱟ ᱥᱮ ᱵᱟᱝᱟ, ᱚᱱᱟ ᱠᱟᱹᱴᱤᱡ ᱵᱚᱱ ᱧᱮᱞᱟ᱾ ᱟᱪᱪᱷᱟ, ᱢᱚᱱᱥᱟ ᱢᱮᱰᱟᱢ, ᱛᱚ ᱜᱟᱹᱰᱤ ᱦᱟᱸᱜ ᱵᱤᱱ ᱫᱮᱡ ᱦᱩᱭ ᱟᱠᱟᱱᱟ᱾ ᱦᱳᱭ᱾ ᱛᱚ ᱫᱮᱡ ᱦᱩᱭ ᱟᱠᱟᱱ ᱠᱷᱟᱱ ᱵᱚᱛᱚᱨ ᱧᱚᱜ ᱵᱤᱱ ᱵᱩᱡᱷᱟᱹᱣᱮᱫᱼᱟ ᱥᱮ ᱵᱮᱥ ᱵᱤᱱ ᱵᱩᱡᱷᱟᱹᱣᱮᱫᱼᱟ? ᱵᱚᱛᱚᱨ ᱧᱚᱜ ᱢᱟᱞᱤᱧ ᱵᱩᱡᱷᱟᱹᱣᱮᱫ ᱜᱮᱭᱟ᱾ ᱟᱨ ᱯᱷᱟᱥᱴ ᱴᱟᱭᱤᱢ ᱥᱮ? ᱦᱳᱭ᱾ ᱦᱳᱭ᱾ ᱟᱪᱪᱷᱟ, ᱴᱷᱤᱠ ᱜᱮᱭᱟ ᱛᱚᱵᱮ᱾ ᱯᱩᱭᱞᱩ ᱠᱟᱹᱢᱤ ᱦᱟᱸᱜ ᱟᱹᱞᱤᱧ ᱦᱤᱥᱟᱹᱵ ᱛᱮ ᱦᱟᱸᱜ ᱟᱹᱞᱤᱧ ᱡᱟᱦᱟᱸ ᱞᱮᱠᱟᱞᱤᱧ ᱪᱮᱫ ᱵᱟᱲᱟ ᱠᱟᱜ ᱠᱚᱣᱟ ᱮᱴᱟᱜ ᱠᱚ, ᱟᱹᱵᱤᱱ ᱦᱚᱸ ᱚᱱᱠᱟ ᱜᱮᱞᱤᱧ ᱞᱟᱹᱭ ᱟᱹᱵᱤᱱᱟ᱾ ᱯᱩᱭᱞᱩ ᱫᱚ ᱦᱟᱸᱜ ᱜᱟᱹᱰᱤ ᱱᱤᱭᱩᱴᱨᱟᱞ ᱨᱮ ᱢᱮᱱᱟᱜᱼᱟ ᱥᱮ ᱵᱟᱝᱟ, ᱚᱱᱟ ᱠᱟᱹᱴᱤᱡ ᱵᱤᱱ ᱪᱮᱠ ᱧᱚᱜᱟ, ᱦᱩᱭᱱᱟ? ᱪᱮᱠ ᱵᱟᱠᱷᱨᱟ ᱛᱮ ᱪᱮᱫ ᱦᱩᱭᱩᱜᱼᱟ, ᱜᱟᱹᱰᱤ ᱠᱟᱹᱴᱤᱡ ᱵᱤᱱ ᱢᱟᱲᱟᱝ ᱟᱹᱵᱤᱱ, ᱛᱟᱭᱚᱢ ᱟᱹᱵᱤᱱ᱾ ᱢᱟᱥᱮ ᱢᱟᱲᱟᱝ ᱵᱤᱱ, ᱛᱟᱭᱚᱢ ᱵᱤᱱ᱾ ᱪᱟᱞᱟᱜ ᱠᱟᱱᱟ? ᱦᱮᱸ, ᱪᱟᱞᱟᱜ᱾ ᱪᱟᱞᱟᱜ ᱠᱟᱱ ᱠᱷᱟᱱ ᱫᱚ ᱱᱤᱭᱩᱴᱨᱟᱞ ᱜᱮᱭᱟ᱾ ᱱᱤᱭᱩᱴᱨᱟᱞ᱾ ᱡᱩᱫᱤ ᱜᱤᱭᱟᱨ ᱨᱮ ᱛᱟᱦᱮᱸ ᱠᱚᱜᱼᱟ, ᱵᱟᱝ ᱪᱟᱞᱟᱣ ᱠᱚᱜᱼᱟ, ᱦᱮᱞᱟ᱾ ᱟᱨ ᱱᱚᱰᱮ ᱡᱩᱫᱤ ᱚᱠᱟ ᱜᱟᱹᱰᱤ ᱠᱚᱨᱮ ᱞᱟᱭᱤᱴ ᱴᱷᱤᱠ ᱛᱟᱦᱮᱱ ᱠᱷᱟᱱ ᱫᱚ ᱱᱚᱰᱮ N ᱨᱮ ᱡᱩᱞᱩᱜᱼᱟ, ᱱᱤᱭᱩᱴᱨᱟᱞ ᱨᱮ ᱦᱮᱱᱟᱜᱼᱟ ᱢᱮᱱᱛᱮ᱾ ᱟᱨ ᱡᱟᱦᱟᱸ ᱨᱮ ᱞᱟᱭᱤᱴ ᱵᱟᱭ ᱠᱟᱹᱢᱤ ᱠᱷᱟᱱ ᱫᱚ ᱚᱱᱟ ᱫᱚ ᱡᱩᱞ ᱜᱮ ᱵᱟᱝ ᱡᱩᱞᱩᱜᱼᱟ, ᱦᱮᱞᱟ᱾ ᱟᱪᱪᱷᱟ, ᱯᱩᱭᱞᱩ ᱠᱟᱹᱢᱤ ᱪᱮᱠ ᱠᱮᱜᱼᱟ ᱵᱤᱱ, ᱢᱟᱲᱟᱝ ᱪᱮᱠ ᱜᱤᱭᱟᱨ ᱨᱮ ᱦᱮᱱᱟᱜ ᱥᱮ ᱵᱟᱝ᱾ ᱱᱤᱛ ᱱᱤᱭᱩᱴᱨᱟᱞ ᱜᱮᱭᱟ᱾ ᱱᱤᱛᱟᱜ ᱠᱟᱹᱢᱤ ᱫᱚ ᱱᱤᱛ ᱫᱚᱵᱤᱱ ᱚᱱᱟ ᱪᱟᱹᱵᱤ, ᱦᱮᱞᱟ᱾ ᱪᱟᱹᱵᱤ ᱚᱱ ᱵᱤᱱ᱾ ᱪᱟᱹᱵᱤ ᱵᱤᱱ ᱚᱱ ᱠᱮᱜᱼᱟ, ᱱᱤᱛᱚᱜ ᱫᱚ ᱜᱟᱹᱰᱤ ᱪᱟᱹᱵᱤ ᱚᱱ ᱮᱱᱟ᱾ ᱚᱱ ᱮᱱ ᱯᱚᱨᱮ ᱱᱤᱛᱟᱜ ᱠᱟᱹᱢᱤ ᱫᱚ ᱦᱩᱭᱩᱜ ᱠᱟᱱᱟ ᱥᱴᱟᱨᱴ ᱟᱹᱵᱤᱱ ᱜᱟᱹᱰᱤ᱾ ᱜᱟᱹᱰᱤ ᱵᱤᱱ ᱥᱴᱟᱨᱴᱟ, ᱵᱟᱨ ᱨᱚᱠᱚᱢ ᱥᱴᱟᱨᱴ ᱦᱮᱱᱟᱜᱼᱟ, ᱢᱤᱫᱴᱟᱝ ᱥᱮᱞᱯᱷ ᱥᱴᱟᱨᱴ ᱦᱮᱱᱟᱜᱼᱟ, ᱢᱤᱫᱴᱟᱝ ᱠᱤᱠ ᱥᱴᱟᱨᱴ ᱦᱮᱱᱟᱜᱼᱟ, ᱦᱮᱞᱟ᱾ ᱵᱟᱱᱟᱨ ᱨᱚᱠᱚᱢ ᱛᱮ ᱱᱚᱰᱮ ᱴᱮᱥᱴ ᱤᱧ ᱧᱮᱞ ᱦᱚᱪᱚ ᱵᱤᱱᱟ, ᱵᱟᱱᱟᱨ ᱨᱚᱠᱚᱢ ᱛᱮ ᱴᱮᱥᱴ ᱤᱭᱟᱹ ᱠᱟᱛᱮ ᱥᱴᱟᱨᱴ ᱠᱟᱛᱮ ᱤᱧ ᱧᱮᱞ ᱦᱚᱪᱚ ᱵᱤᱱᱟ᱾ ᱟᱪᱪᱷᱟ, ᱱᱤᱛᱚᱜ ᱥᱮᱞᱯᱷ ᱛᱮ ᱥᱴᱟᱨᱴ ᱵᱤᱱ᱾ ᱥᱴᱟᱨᱴ ᱢᱟᱲᱟᱝ ᱨᱮ ᱠᱞᱚᱪ ᱠᱚ ᱥᱟᱵᱟ᱾ ᱦᱩᱭ ᱫᱟ? ᱡᱩᱫᱤ ᱵᱟᱭ ᱪᱟᱱᱥ ᱡᱩᱫᱤ ᱜᱤᱭᱟᱨ ᱨᱮ ᱛᱟᱦᱮᱱ ᱠᱷᱟᱱ, ᱦᱩᱭᱱᱟ᱾ ᱟᱨ ᱡᱩᱫᱤ ᱜᱤᱭᱟᱨ ᱨᱮ ᱵᱟᱹᱱᱩᱜ ᱠᱷᱟᱱ ᱫᱚ ᱠᱞᱚᱪ ᱥᱟᱵ ᱨᱮᱱᱟᱜ ᱟᱵᱚᱥᱭᱚᱠᱚᱛᱟ ᱵᱟᱹᱱᱩᱜᱼᱟ᱾ ᱟᱲᱟᱜ ᱵᱤᱱ, ᱜᱤᱭᱟᱨ ᱨᱮ ᱦᱟᱸᱜ ᱵᱟᱹᱱᱩᱜ ᱠᱟᱜᱼᱟ᱾ ᱜᱤᱭᱟᱨ ᱨᱮ ᱛᱟᱦᱮᱸ ᱠᱷᱟᱱ ᱫᱚ ᱠᱞᱚᱪ ᱥᱟᱵ ᱠᱟᱛᱮ ᱥᱮᱞᱯᱷ ᱵᱤᱱ ᱢᱟᱨᱟᱣ ᱠᱮᱭᱟ᱾ ᱟᱹᱞᱤᱧᱟᱜ ᱜᱟᱹᱰᱤ ᱠᱚ ᱚᱱᱟ ᱟᱯᱟᱪᱤ ᱠᱚᱨᱮ ᱫᱚ ᱚᱱᱟ ᱫᱚ ᱜᱤᱭᱟᱨ ᱛᱟᱦᱮᱸ ᱛᱩᱞᱩᱡ ᱜᱮ ᱟᱞᱮ ᱞᱮ ᱥᱴᱟᱨᱴᱟ, ᱵᱩᱡᱷᱟᱹᱣ ᱥᱮ? ᱟᱞᱮ ᱜᱤᱭᱟᱨ ᱠᱚᱫᱚ ᱵᱟᱞᱮ ᱠᱚᱢ ᱵᱟᱲᱟᱭᱟ᱾ ᱛᱚ ᱡᱟᱦᱟᱸ ᱯᱚᱨᱮ ᱪᱤᱠᱟᱹᱜᱼᱟ, ᱟᱞᱮ ᱫᱚ ᱠᱞᱚᱪ ᱥᱟᱵ ᱠᱟᱛᱮ ᱞᱮ ᱥᱴᱟᱨᱴᱟ, ᱫᱟᱹᱲᱟᱭ ᱥᱚᱸᱜᱮ ᱜᱮ᱾ ᱵᱟᱥ, ᱢᱩᱰᱟᱹᱣ ᱵᱤᱱ, ᱢᱩᱰᱟᱹᱣ ᱵᱤᱱ, ᱵᱟᱥ᱾ ᱱᱚᱣᱟ ᱫᱚ ᱦᱟᱸᱜ ᱥᱴᱟᱨᱴ ᱮᱱᱟ, ᱦᱮᱸ ᱱᱟ? ᱱᱤᱛᱚᱜ ᱱᱚᱣᱟ ᱪᱟᱹᱵᱤ ᱢᱩᱰᱟᱹᱣ ᱵᱤᱱ ᱵᱮᱠ ᱥᱟᱭᱤᱰ, ᱯᱟᱹᱪᱷᱞᱟᱹ ᱥᱮᱱ, ᱵᱟᱥ, ᱚᱯᱷ ᱮᱱᱟ᱾ ᱱᱚᱣᱟ ᱫᱚ ᱦᱟᱸᱜ ᱥᱮᱞᱯᱷ ᱥᱴᱟᱨᱴ ᱠᱚ ᱢᱮᱛᱟᱜᱼᱟ᱾ ᱱᱤᱛᱚᱜ ᱠᱤᱠ ᱥᱴᱟᱨᱴ, ᱟᱹᱵᱤᱱ ᱠᱤᱠ ᱯᱟᱹᱨᱤ ᱢᱟᱨᱟᱣ ᱵᱤᱱ, ᱪᱟᱹᱵᱤ ᱚᱱ ᱵᱤᱱ, ᱵᱟᱥ, ᱱᱤᱛᱚᱜ ᱱᱚᱣᱟ ᱟᱞᱚᱵᱤᱱ ᱥᱟᱵᱟ, ᱱᱚᱣᱟ ᱫᱚ ᱟᱞᱚᱵᱤᱱ ᱥᱟᱵᱟ, ᱵᱟᱥ ᱠᱤᱠ ᱢᱟᱨᱟᱣ ᱵᱤᱱ᱾ ᱯᱨᱮᱥᱟᱨ ᱮᱢᱟᱜ ᱛᱮ, ᱦᱮᱸ, ᱪᱟᱹᱞᱩ᱾ ᱵᱟᱥ, ᱢᱩᱰᱟᱹᱭ ᱵᱤᱱ, ᱢᱩᱰᱟᱹᱭ ᱵᱤᱱ᱾ ᱵᱟᱥ᱾ ᱛᱚ ᱠᱤᱠ ᱛᱮᱦᱚᱸ ᱵᱟᱰᱟᱭᱮᱱᱟ᱾ ᱵᱟᱥ, ᱱᱤᱛᱟᱜ ᱠᱟᱹᱢᱤ ᱫᱚ ᱦᱩᱭᱩᱜ ᱠᱟᱱᱟ ᱜᱟᱹᱰᱤ ᱥᱴᱟᱨᱴ ᱢᱮ᱾ ᱛᱚ ᱥᱴᱟᱨᱴ ᱵᱤᱱ ᱵᱟᱲᱟᱭ ᱠᱮᱜᱼᱟ ᱚᱠᱟ ᱞᱮᱠᱟ ᱥᱴᱟᱨᱴᱚᱜ ᱠᱟᱱᱟ᱾ ᱢᱤᱫᱴᱟᱝ ᱦᱩᱭᱩᱜ ᱠᱟᱱᱟ ᱥᱮᱞᱯ ᱛᱮ, ᱢᱤᱫᱴᱟᱝ ᱦᱩᱭᱩᱜ ᱠᱟᱱᱟ ᱠᱤᱠ ᱛᱮ᱾ ᱱᱚᱣᱟ ᱜᱟᱹᱰᱤ ᱨᱮᱫᱚ ᱦᱟᱸᱜ ᱥᱮᱞᱯ ᱡᱩᱫᱤ ᱵᱤᱱ ᱢᱟᱨᱟᱣᱮᱜᱼᱟ, ᱠᱞᱚᱪ ᱥᱟᱵ ᱦᱩᱭᱩᱜ ᱠᱟᱱᱟ, ᱱᱚᱣᱟ ᱫᱚ ᱠᱞᱚᱪ ᱠᱚ ᱢᱮᱛᱟᱜᱼᱟ᱾ ᱟᱨ ᱡᱩᱫᱤ ᱥᱮᱞᱯ ᱵᱟᱹᱵᱤᱱ ᱢᱟᱨᱟᱣᱮᱜᱼᱟ, ᱠᱤᱠ ᱛᱮᱵᱤᱱ ᱥᱴᱟᱨᱴᱮᱜᱼᱟ, ᱛᱚᱵᱮ ᱫᱚ ᱠᱞᱚᱪ ᱵᱟᱝ ᱥᱟᱵ ᱦᱩᱭᱩᱜ ᱠᱟᱱᱟ᱾ ᱟᱨ ᱚᱱᱟ ᱟᱞᱮ ᱜᱟᱹᱰᱤ ᱠᱚᱨᱮ ᱫᱚ, ᱢᱟᱨᱟᱝ ᱜᱟᱹᱰᱤ ᱠᱚᱨᱮ ᱫᱚ, ᱱᱚᱣᱟ ᱥᱟᱵ ᱠᱟᱛᱮᱫ ᱥᱮᱞᱯ ᱦᱚᱸᱭ ᱠᱟᱹᱢᱤ ᱜᱮᱭᱟ, ᱦᱮᱸ᱾ ᱡᱚᱛᱚ ᱠᱟᱹᱢᱤ ᱢᱟ ᱵᱟᱭ ᱥᱚᱢᱟᱱᱟ, ᱡᱚᱛᱚ ᱜᱟᱹᱰᱤ ᱢᱟ᱾ ᱟᱪᱪᱷᱟ, ᱛᱚᱵᱮ ᱥᱴᱟᱨᱴ ᱵᱤᱱ ᱵᱟᱰᱟᱭ ᱠᱮᱜᱼᱟ᱾ ᱥᱴᱟᱨᱴ ᱯᱚᱨᱮᱱᱟᱜ ᱠᱟᱹᱢᱤ ᱫᱚ ᱦᱩᱭᱩᱜ ᱠᱟᱱᱟ ᱠᱞᱚᱪ ᱵᱤᱱ ᱥᱟᱵᱟ᱾ ᱦᱩᱭᱱᱟ? ᱠᱞᱚᱪ ᱵᱤᱱ ᱥᱟᱵ ᱠᱮᱫ, ᱢᱟᱱᱮ ᱠᱞᱚᱪᱟᱜ ᱠᱟᱹᱢᱤ ᱦᱩᱭᱩᱜ ᱠᱟᱱᱟ ᱡᱮ ᱜᱤᱭᱟᱨ ᱵᱟᱝᱟ ᱥᱮ, ᱜᱤᱭᱟᱨ ᱮ ᱰᱤᱥᱮᱱᱜᱮᱡᱽ ᱜᱚᱫ ᱠᱟᱜᱼᱟᱭ, ᱢᱟᱱᱮ ᱮᱱᱜᱮᱡᱽ ᱨᱮ ᱛᱟᱦᱮᱱᱟ ᱡᱚᱠᱷᱚᱱ, ᱚᱱᱟ ᱫᱚ ᱵᱟᱭ ᱢᱮᱥᱟ ᱦᱚᱪᱚᱣᱟᱜᱼᱟ, ᱡᱟᱦᱟᱸ ᱯᱚᱨᱮ ᱜᱟᱹᱰᱤ ᱵᱟᱭ ᱫᱟᱹᱲᱟ᱾ ᱡᱩᱫᱤ ᱱᱚᱣᱟ ᱵᱤᱱ ᱟᱲᱟᱜ ᱠᱮᱜᱼᱟ, ᱛᱚᱵᱮ ᱫᱚ ᱜᱤᱭᱟᱨ ᱞᱟᱴᱷᱟ ᱩᱛᱟᱹᱨᱚᱜᱼᱟ, ᱜᱤᱭᱟᱨ ᱞᱟᱴᱷᱟᱭᱮᱱ ᱢᱟᱱᱮ ᱜᱟᱹᱰᱤ ᱫᱟᱹᱲᱟᱭ᱾ ᱦᱩᱭᱱᱟ? ᱚᱱᱟ ᱠᱷᱟᱹᱛᱤᱨ ᱱᱚᱣᱟ ᱥᱟᱵ ᱠᱟᱛᱮ ᱜᱤᱭᱟᱨ ᱵᱤᱱ ᱯᱚᱠᱟᱣᱟ, ᱱᱚᱣᱟ ᱵᱤᱱ ᱥᱟᱵ ᱵᱤᱱ, ᱥᱟᱵ ᱠᱟᱛᱮ ᱵᱤᱱᱟᱹ ᱥᱴᱟᱨᱴ ᱛᱮᱜᱮ ᱞᱤᱧ ᱫᱮᱠᱷᱟᱣ ᱵᱤᱱ ᱠᱟᱱᱟ, ᱜᱤᱭᱟᱨ ᱯᱚᱠᱟᱣ ᱵᱤᱱ, ᱜᱤᱭᱟᱨ ᱯᱟᱹᱪᱷᱞᱟᱹ ᱥᱮᱫ ᱵᱤᱱ ᱯᱚᱠᱟᱣᱟ᱾ ᱵᱟᱥ, ᱯᱚᱠᱟᱣ ᱠᱮᱜᱼᱟ ᱵᱤᱱ᱾ ᱯᱚᱠᱟᱣᱮᱱ ᱯᱚᱨᱮ ᱱᱤᱛᱟᱜ ᱠᱟᱹᱢᱤ ᱦᱩᱭᱩᱜ ᱠᱟᱱᱟ, ᱠᱞᱚᱪ ᱵᱤᱱ ᱟᱲᱟᱜᱟ, ᱮᱠᱥᱮᱞᱮᱴᱚᱨ ᱵᱤᱱ ᱢᱩᱰᱟᱹᱣᱟ, ᱚᱱᱟ ᱫᱚ ᱮᱠᱥᱮᱞᱮᱴᱚᱨ ᱠᱟᱱᱟ, ᱵᱟᱹᱭ ᱵᱟᱹᱭ ᱛᱮᱵᱤᱱ ᱢᱩᱰᱟᱹᱣᱟ, ᱱᱚᱣᱟ ᱵᱤᱱ ᱟᱲᱟᱜᱟ ᱵᱟᱹᱭ ᱵᱟᱹᱭ ᱛᱮ, ᱤᱱᱟᱹ ᱠᱷᱟᱱ ᱜᱮ ᱜᱟᱹᱰᱤ ᱫᱟᱹᱲᱟ᱾ ᱯᱷᱟᱥᱴ ᱜᱤᱭᱟᱨᱟᱜ ᱠᱟᱹᱢᱤ᱾ ᱠᱤᱪᱷᱩ ᱥᱚᱢᱚᱭ ᱫᱟᱹᱲ ᱠᱮᱫ ᱯᱚᱨᱮ ᱠᱟᱹᱴᱤᱡ ᱱᱚᱨᱢᱟᱞ ᱜᱮ ᱡᱩᱫᱤ ᱥᱯᱤᱰ ᱵᱤᱱ ᱵᱩᱡᱟ, ᱟᱨ ᱢᱤᱫ ᱫᱷᱟᱣ ᱢᱩᱰᱟᱹᱣ ᱧᱚᱜ ᱠᱟᱛᱮᱫ ᱠᱞᱚᱪ ᱵᱤᱱ ᱥᱟᱵᱟ, ᱜᱤᱭᱟᱨ ᱵᱤᱱ ᱯᱚᱠᱟᱣ ᱛᱚᱨᱟᱭᱟ, ᱟᱨ ᱢᱤᱫᱴᱮᱱ ᱥᱮᱠᱮᱱᱰ ᱜᱤᱭᱟᱨ᱾ ᱤᱱᱟᱹ ᱯᱚᱨᱮ ᱥᱮᱠᱮᱱᱰ ᱜᱤᱭᱟᱨ ᱛᱮᱫᱚ ᱟᱨ ᱠᱟᱹᱡ ᱥᱯᱤᱰ ᱛᱮ ᱫᱟᱹᱲᱟᱭ᱾ ᱱᱤᱱᱟᱹᱜ ᱫᱷᱟᱹᱵᱤᱡ ᱜᱮ ᱛᱮᱦᱮᱧᱟᱜ ᱞᱟᱹᱭ ᱫᱚ᱾ ᱱᱤᱛᱚᱜ ᱠᱟᱹᱴᱤᱡ ᱵᱚᱱ ᱯᱨᱮᱠᱴᱤᱠᱟᱞᱟ᱾ ᱦᱩᱭᱱᱟ? ᱱᱤᱭᱩᱴᱨᱟᱞ ᱜᱮ? ᱱᱤᱭᱩᱴᱨᱟᱞ ᱜᱮ᱾ ᱱᱤᱛᱚᱜ ᱢᱟᱨᱩ ᱪᱟᱹᱵᱤ ᱚᱱ ᱵᱤᱱ᱾ ᱵᱟᱥ, ᱪᱚᱞᱚ ᱥᱴᱟᱨᱴ ᱵᱤᱱ, ᱥᱟᱵ ᱵᱤᱱ ᱱᱚᱣᱟ᱾ ᱦᱮᱸ, ᱦᱟᱱᱟ, ᱦᱟᱱᱟ, ᱦᱟᱱᱟ ᱛᱮ᱾ ᱦᱮᱸ, ᱵᱟᱥ, ᱥᱴᱟᱨᱴ ᱮᱱᱟ ᱜᱟᱹᱰᱤ᱾ ᱟᱪᱪᱷᱟ, ᱠᱮᱢᱮᱨᱟᱢᱮᱱ ᱠᱟᱹᱴᱤᱡ ᱥᱟᱭᱤᱰᱚᱜ ᱛᱟᱵᱚᱱ ᱵᱤᱱ᱾ ᱥᱴᱟᱨᱴ ᱮᱱᱟ ᱜᱟᱹᱰᱤ᱾ ᱟᱪᱪᱷᱟ, ᱱᱤᱛᱚᱜ ᱜᱤᱭᱟᱨ ᱯᱚᱠᱟᱣ ᱵᱤᱱ, 1 ᱱᱚᱢᱵᱚᱨ ᱜᱤᱭᱟᱨ᱾ ᱵᱟᱥ, ᱯᱚᱠᱟᱭᱮᱱᱟ᱾ ᱱᱤᱛ ᱫᱚ ᱦᱟᱸᱜ ᱟᱹᱵᱤᱱᱟᱜ ᱠᱟᱹᱢᱤ ᱫᱚ ᱦᱩᱭᱩᱜ ᱠᱟᱱᱟ, ᱱᱚᱣᱟ ᱵᱤᱱ ᱟᱲᱟᱜᱟ, ᱦᱟᱱᱟ ᱵᱤᱱ ᱟᱲᱟᱜᱟ᱾ ᱦᱩᱭᱱᱟ? ᱵᱟᱹᱭ ᱵᱟᱹᱭ ᱛᱮ, ᱦᱮᱸ? ᱱᱚᱝᱠᱟ ᱛᱮ ᱛᱟᱨᱯᱚᱨᱮ ᱟᱹᱪᱩᱨᱚᱜ ᱵᱤᱱ, ᱦᱮᱸ? ᱪᱚᱞᱚ, ᱵᱟᱹᱭ ᱵᱟᱹᱭ ᱛᱮ ᱢᱩᱰᱟᱹᱣ ᱵᱤᱱ᱾ ᱱᱚᱣᱟ ᱟᱲᱟᱜ ᱤᱫᱤ ᱵᱤᱱ᱾ ᱵᱟᱹᱭ ᱵᱟᱹᱭ, ᱵᱟᱹᱭ ᱵᱟᱹᱭ᱾ ᱪᱚᱞᱚ, ᱪᱚᱞᱚ, ᱵᱟᱥ᱾ ᱦᱮᱸ, ᱪᱚᱞᱚ, ᱪᱚᱞᱚ, ᱢᱩᱰᱟᱹᱣ, ᱢᱩᱰᱟᱹᱣ᱾ ᱪᱚᱞᱚ᱾ ᱢᱩᱰᱟᱹᱣ, ᱢᱩᱰᱟᱹᱣ, ᱢᱩᱰᱟᱹᱣ᱾ ᱛᱤᱸᱜᱩ ᱦᱩᱭ ᱯᱚᱨᱮ, ᱦᱩᱭᱱᱟ? ᱛᱤᱸᱜᱩ ᱦᱩᱭ ᱯᱚᱨᱮᱢ ᱵᱚᱱᱫᱟ᱾ ᱛᱤᱸᱜᱩᱭᱮᱱᱟ ᱢᱟᱱᱮ ᱫᱷᱚᱨᱚ ᱡᱮ ᱛᱤᱸᱜᱩ, ᱡᱟᱦᱟᱸ ᱨᱮ ᱛᱤᱸᱜᱩᱱᱟ ᱦᱮᱱᱟᱜ ᱛᱚ, ᱠᱞᱚᱪ ᱮᱢ ᱥᱟᱵ ᱠᱮᱜᱼᱟ, ᱚᱱᱟ ᱯᱟᱹᱪᱷᱞᱟᱹ ᱵᱨᱮᱠ ᱮᱢ ᱢᱟᱨᱟᱣᱟ, ᱦᱮᱞᱟ᱾ ᱤᱱᱟᱹᱛᱮ ᱪᱟᱹᱵᱤ ᱚᱯᱷ ᱢᱮ᱾ ᱟᱨ ᱡᱮᱦᱮᱛᱩ ᱱᱤᱛ ᱵᱟᱢ ᱜᱟᱱᱮᱜᱼᱟ, ᱜᱟᱱ ᱞᱮᱠᱷᱟᱱ ᱫᱚ ᱱᱚᱣᱟ ᱠᱞᱚᱪ ᱥᱟᱵ ᱛᱩᱨᱩᱡ ᱜᱮ ᱯᱟᱹᱪᱷᱞᱟᱹ ᱡᱚᱠᱷᱚᱱ ᱥᱞᱳ ᱤᱫᱤᱜ ᱠᱟᱱᱟ ᱜᱟᱹᱰᱤ, ᱩᱱ ᱡᱚᱠᱷᱚᱱ ᱜᱮ ᱱᱚᱣᱟ ᱜᱤᱭᱟᱨ ᱦᱚᱸᱢ ᱠᱚᱢ ᱤᱫᱤᱭᱟ, ᱵᱩᱡᱷᱟᱹᱣ? ᱠᱚᱢ ᱤᱫᱤ ᱠᱟᱛᱮ ᱵᱨᱮᱠ ᱮᱢ ᱫᱟᱵᱟᱣ ᱜᱚᱫ ᱠᱟᱜᱼᱟ, ᱤᱱᱟᱹ ᱠᱷᱟᱱ ᱫᱚ ᱯᱩᱨᱟᱹ ᱛᱤᱸᱜᱩ ᱩᱛᱟᱹᱨᱚᱜᱼᱟ, ᱦᱮᱞᱟ᱾ ᱛᱚ ᱵᱩᱡᱷᱟᱹᱣᱮᱱᱟ? ᱟᱪᱪᱷᱟ, ᱛᱚᱵᱮ ᱦᱟᱸᱜ ᱛᱮᱦᱮᱧ ᱫᱚ ᱡᱟᱦᱟᱸ ᱦᱟᱸᱜ ᱮᱢ ᱪᱮᱫ ᱠᱮᱜᱼᱟ, ᱱᱚᱣᱟ ᱫᱚ ᱦᱟᱸᱜ ᱯᱷᱟᱥᱴ ᱰᱮ ᱨᱮᱱᱟᱜ ᱯᱷᱟᱥᱴ ᱴᱨᱮᱱᱤᱝ ᱠᱟᱱ ᱛᱟᱢᱟ᱾ ᱦᱳᱭ, ᱦᱳᱭ᱾ ᱥᱮ ᱪᱮᱫ? ᱦᱳᱭ᱾ ᱛᱚ ᱛᱮᱦᱮᱧᱟᱜ ᱴᱨᱮᱱᱤᱝ ᱨᱮᱫᱚ ᱢᱚᱴᱟᱢᱩᱴᱤ ᱯᱷᱟᱥᱴ ᱟᱨ ᱥᱮᱠᱮᱱᱰ ᱜᱤᱭᱟᱨ ᱵᱤᱥᱚᱭ ᱛᱮᱜᱮ ᱦᱟᱸᱜ ᱮᱢ ᱜᱟᱱ ᱠᱮᱜᱼᱟ, ᱦᱮᱸ? ᱦᱳᱭ᱾ ᱜᱟᱱᱮᱫ ᱜᱮᱭᱟᱢ ᱦᱟᱸᱜ᱾ ᱜᱟᱱᱮᱫ ᱜᱤᱭᱟᱹᱧ ᱦᱟᱸᱜ, ᱛᱚ ᱛᱷᱟᱨᱰ, ᱯᱷᱳᱨᱛᱷ ᱦᱟᱱᱛᱮᱱᱟᱜ ᱜᱤᱭᱟᱨ ᱫᱚ ᱦᱟᱸᱜ ᱛᱟᱭᱚᱢ ᱛᱮᱵᱚᱱ ᱧᱮᱞ ᱦᱚᱪᱚ ᱢᱮᱭᱟ᱾ ᱟᱢ ᱢᱟᱲᱟᱝ ᱱᱚᱣᱟ ᱜᱟᱹᱰᱤ ᱨᱮ ᱵᱷᱟᱹᱜᱤ ᱪᱮᱫ ᱪᱟᱵᱟᱭ ᱢᱮ, ᱛᱟᱨᱯᱚᱨᱮ ᱦᱟᱱᱟ ᱟᱯᱟᱪᱤ ᱠᱚ ᱦᱟᱸᱜ ᱵᱚᱱ ᱞᱟᱜᱟ ᱦᱚᱪᱚ ᱢᱮᱭᱟ, ᱦᱩᱭᱱᱟ? ᱯᱚᱞᱥᱟᱨ ᱠᱚ ᱦᱟᱱᱟ ᱯᱚᱞᱥᱟᱨ ᱠᱚ ᱦᱟᱸᱜ, ᱚᱱᱟ ᱢᱟᱨᱟᱝ ᱜᱟᱹᱰᱤ ᱠᱚ ᱦᱟᱸᱜ ᱵᱚᱱ ᱞᱟᱜᱟ ᱦᱚᱪᱚ ᱢᱮᱭᱟ, ᱵᱩᱡᱷᱟᱹᱣ᱾ ᱟᱢ ᱱᱤᱭᱟᱹ ᱛᱮ ᱵᱷᱟᱹᱜᱤ ᱴᱷᱤᱠ ᱪᱮᱫᱚᱜ ᱢᱮ, ᱠᱷᱟᱹᱞᱤ ᱛᱤᱸᱜᱩ ᱨᱮ ᱦᱟᱸᱜ ᱱᱟᱥᱮᱱᱟᱜ ᱯᱨᱚᱵᱞᱮᱢᱚᱜ ᱠᱟᱱᱟ ᱦᱟᱸᱜ᱾ ᱦᱳᱭ᱾ ᱪᱮᱫᱟᱜ ᱥᱮ ᱛᱤᱸᱜᱩ ᱟᱹᱰᱤ ᱤᱢᱯᱚᱨᱴᱮᱱᱴ, ᱯᱟᱵᱽᱞᱤᱠ ᱢᱟᱲᱟᱝ ᱠᱚᱨᱮ ᱠᱚ ᱛᱟᱦᱮᱸ ᱠᱚᱜᱼᱟ, ᱟᱢ ᱛᱤᱸᱜᱩ ᱥᱟᱱᱟᱢᱟ, ᱵᱟᱢ ᱛᱤᱸᱜᱩ ᱫᱟᱲᱮᱭᱟᱜᱼᱟ᱾ ᱪᱷᱚᱠ ᱠᱚᱨᱮ ᱠᱤ ᱦᱟᱴ ᱠᱚ᱾ ᱵᱨᱮᱠ ᱪᱮᱛᱟᱱ ᱨᱮᱱᱟᱜ ᱠᱟᱹᱢᱤ ᱠᱟᱱᱟ, ᱚᱱᱟ ᱧᱮᱞ ᱠᱟᱛᱮ ᱮᱰᱡᱟᱥᱴ ᱠᱟᱛᱮ ᱡᱩᱫᱤ ᱵᱨᱮᱠ ᱮᱢ ᱢᱟᱨᱟᱣᱟ, ᱴᱷᱤᱠ ᱡᱟᱭᱜᱟ ᱨᱮ ᱛᱤᱸᱜᱩᱱᱟ, ᱵᱩᱡᱷᱟᱹᱣ? ᱪᱟᱹᱞᱩ ᱠᱚᱱᱯᱷᱤᱰᱮᱱᱴ ᱪᱟᱹᱞᱩ, ᱚᱵᱷᱭᱟᱥ ᱚᱵᱷᱭᱟᱥ ᱛᱮ ᱵᱟᱥ᱾ ᱯᱷᱟᱥᱴ ᱴᱟᱭᱤᱢ ᱠᱟᱱᱟ ᱥᱮ? ᱯᱷᱟᱥᱴ ᱰᱮ ᱥᱮ, ᱯᱷᱟᱥᱴ ᱰᱮ, ᱯᱷᱟᱥᱴ ᱫᱤᱱ ᱨᱮ ᱦᱟᱸᱜ, ᱯᱩᱭᱞᱩ ᱫᱤᱱ ᱨᱮ ᱱᱤᱱᱟᱹᱜ ᱮᱢ ᱪᱮᱫ ᱠᱮᱜᱼᱟ, ᱟᱹᱰᱤ ᱢᱟᱨᱟᱝ ᱠᱟᱛᱷᱟ ᱚᱱᱟ᱾ ᱦᱳᱭ, ᱥᱮ ᱪᱮᱫ? ᱟᱹᱰᱤ, ᱟᱹᱰᱤ, ᱟᱹᱰᱤ᱾ ᱛᱚ ᱱᱚᱣᱟ ᱪᱮᱫ ᱱᱤᱛᱚᱜ ᱪᱮᱫ ᱦᱩᱭ ᱠᱟᱛᱮ ᱚᱠᱟ ᱞᱮᱠᱟᱢ ᱵᱩᱡᱷᱟᱹᱣᱮᱫᱼᱟ? ᱟᱹᱰᱤ ᱨᱟᱹᱥᱠᱟᱹᱧ ᱵᱩᱡᱷᱟᱹᱣᱮᱫᱼᱟ᱾ ᱠᱷᱩᱵ ᱨᱟᱹᱥᱠᱟᱹᱢ ᱵᱩᱡᱷᱟᱹᱣᱮᱫᱼᱟ, ᱦᱮᱸ? ᱦᱳᱭ᱾ ᱟᱪᱪᱷᱟ, ᱴᱷᱤᱠ ᱜᱮᱭᱟ, ᱚᱱᱟᱜᱮ ᱠᱟᱛᱷᱟ᱾ ᱪᱮᱫᱟᱜ ᱥᱮ ᱡᱮᱦᱮᱛᱩ ᱦᱤᱨᱳᱭᱤᱱ ᱦᱟᱸᱜ ᱮᱢ ᱠᱚᱨᱟᱣᱮᱫ, ᱢᱟᱱᱮ ᱫᱚ ᱡᱷᱚᱛᱚ ᱟᱹᱞᱤᱧ ᱯᱟᱦᱴᱟ ᱛᱮ ᱠᱟᱹᱢᱤ ᱛᱟᱦᱮᱱ ᱠᱟᱱᱟ ᱡᱮ ᱡᱷᱚᱛᱚᱱᱟᱜ ᱠᱟᱹᱢᱤ ᱞᱤᱧ ᱪᱮᱫ ᱟᱢᱟ᱾ ᱦᱳᱭ, ᱥᱮ ᱵᱟᱝ? ᱡᱷᱚᱛᱚᱱᱟᱜ ᱠᱟᱹᱢᱤ᱾ ᱦᱤᱨᱳᱭᱤᱱ ᱢᱟᱱᱮ ᱫᱚ ᱡᱷᱚᱛᱚ ᱨᱮᱜᱮ ᱦᱤᱨᱳᱭᱤᱱ ᱥᱮ? ᱦᱳᱭ, ᱡᱷᱚᱛᱚᱱᱟᱜ ᱨᱮ ᱢᱟᱱᱮ ᱳᱠᱮ ᱛᱟᱦᱮᱸ ᱫᱚᱨᱠᱟᱨ᱾ ᱳᱠᱮ ᱛᱟᱦᱮᱸ ᱫᱚᱨᱠᱟᱨ, ᱪᱮᱫ ᱥᱮ ᱜᱟᱹᱰᱤ ᱪᱟᱹᱞᱩ ᱴᱷᱮᱡ ᱠᱷᱚᱡ ᱟᱞᱮ ᱠᱚ ᱡᱟᱦᱟᱸ ᱛᱤᱱᱟᱹᱜ ᱠᱟᱹᱢᱤ ᱞᱮ ᱵᱟᱲᱟᱭᱟ, ᱡᱷᱚᱛᱚ ᱟᱢ ᱦᱚᱸ ᱚᱱᱟ ᱠᱚᱢ ᱠᱟᱹᱢᱤᱢ ᱵᱟᱲᱟᱭ ᱠᱟᱜ ᱠᱷᱟᱱ ᱟᱢᱟᱜ ᱜᱮ ᱥᱩᱵᱤᱫᱷᱟ, ᱥᱮ ᱪᱮᱫ? ᱦᱳᱭ᱾ ᱦᱳᱭ᱾ ᱪᱮᱫᱟᱜ ᱥᱮ ᱦᱤᱨᱳᱭᱤᱱ ᱫᱚ ᱮᱴᱟᱜ ᱡᱮᱱᱟᱨᱟᱞ ᱠᱩᱲᱤ ᱠᱷᱚᱡ, ᱱᱚᱨᱢᱟᱞ ᱠᱩᱲᱤ ᱠᱷᱚᱡ ᱠᱟᱹᱴᱤᱡ ᱴᱮᱞᱮᱱᱴᱮᱰ ᱦᱩᱭᱩᱜ ᱫᱚᱨᱠᱟᱨ᱾ ᱦᱳᱭ᱾ ᱵᱷᱮᱜᱟᱨ ᱡᱟᱦᱟᱱᱟᱜ ᱜᱮ᱾ ᱦᱳᱭ᱾ ᱱᱚᱨᱢᱟᱞ ᱠᱩᱲᱤ ᱵᱟᱹᱫᱽ ᱨᱮ ᱛᱚᱲᱟ ᱨᱚᱦᱚᱭ ᱵᱟᱲᱟᱭᱟ, ᱛᱚᱲᱟ, ᱦᱳᱭ᱾ ᱦᱩᱲᱩ ᱨᱚᱦᱚᱭ ᱵᱟᱲᱟᱭᱟ, ᱦᱮᱸ? ᱵᱟᱲᱟᱭᱟ᱾ ᱦᱩᱲᱩ ᱤᱨᱮ ᱵᱟᱲᱟᱭᱟ᱾ ᱚᱱᱟ ᱦᱚᱸ ᱟᱢᱮᱢ ᱵᱟᱲᱟᱭ ᱠᱷᱟᱱ ᱢᱟᱢ ᱥᱚᱢᱟᱱᱮᱱ᱾ ᱥᱚᱢᱟᱱᱮᱱ᱾ ᱟᱡ ᱠᱷᱚᱡ ᱵᱟᱹᱲᱛᱤ ᱪᱮᱫ ᱮᱢ ᱵᱟᱲᱟᱭᱟ? ᱦᱳᱭ᱾ ᱦᱮᱸ? ᱱᱩᱠᱩ ᱠᱷᱚᱱ ᱫᱚ ᱪᱮᱛᱟᱱ ᱨᱮ ᱛᱟᱦᱮᱸ ᱦᱩᱭᱩᱜᱼᱟ᱾ ᱪᱮᱛᱟᱱ ᱵᱟᱲᱟᱭ ᱢᱟᱱᱮ ᱫᱷᱚᱨᱚ ᱡᱮ ᱜᱟᱹᱰᱤ ᱪᱟᱹᱞᱩ ᱠᱟᱹᱴᱤᱡ ᱮᱢ ᱮᱠᱥᱴᱨᱟᱢ ᱵᱟᱲᱟᱭᱟ᱾ ᱤᱧ ᱫᱚ ᱦᱟᱱᱟ ᱠᱟᱹᱢᱤ ᱦᱚᱸᱧ ᱵᱟᱲᱟᱭ ᱜᱮᱭᱟ᱾ ᱦᱳᱭ᱾ ᱥᱮ ᱵᱟᱝᱟ? ᱠᱚᱢᱯᱤᱭᱩᱴᱟᱨ ᱪᱟᱹᱞᱩ᱾ ᱠᱚᱢᱯᱤᱭᱩᱴᱟᱨ ᱪᱟᱹᱞᱩ ᱠᱚᱧ ᱵᱟᱲᱟᱭᱟ ᱠᱤ, ᱚᱱᱮ ᱚᱱᱠᱟᱱᱟᱜ ᱠᱤᱪᱷᱩ᱾ ᱤᱧ ᱫᱚ ᱪᱟᱞᱟᱣ ᱠᱟᱛᱮ ᱮᱢᱟᱨᱡᱮᱱᱥᱤ ᱴᱟᱭᱤᱢ ᱨᱮ ᱦᱚᱥᱯᱤᱴᱟᱞ ᱠᱷᱚᱡ ᱨᱟᱱᱤᱧ ᱟᱹᱜᱩ ᱫᱟᱲᱮᱭᱟᱜᱼᱟ᱾ ᱟᱹᱜᱩ ᱫᱟᱲᱮᱭᱟᱜᱼᱟ᱾ ᱜᱟᱹᱰᱤ ᱛᱮ, ᱵᱟᱭᱤᱠ ᱠᱚᱛᱮ᱾ ᱯᱟᱵᱽᱞᱤᱠ ᱯᱞᱮᱥ ᱨᱮ ᱢᱤᱫᱴᱤᱡ ᱠᱩᱲᱤ ᱦᱚᱯᱚᱱ ᱠᱷᱚᱡ ᱟᱢ ᱢᱤᱫᱴᱤᱡ ᱮᱢ ᱨᱚᱲ ᱨᱚᱲ ᱫᱟᱲᱮᱭᱟᱜᱼᱟ᱾ ᱫᱷᱚᱨᱚ ᱡᱮ ᱯᱟᱵᱽᱞᱤᱠ ᱯᱞᱮᱥ ᱨᱮ ᱡᱟᱦᱟᱱᱟᱜ ᱮᱴᱠᱮᱴᱚᱬᱮ ᱦᱩᱭᱩᱜ ᱠᱟᱱᱟ, ᱟᱢ ᱚᱸᱰᱮ ᱦᱟᱸᱜ ᱮᱢ ᱦᱮᱱᱟᱢᱟ᱾ ᱱᱤᱦᱟᱹᱛᱤ ᱚᱸᱰᱮ ᱵᱟᱨ ᱯᱮ ᱯᱚᱫᱮᱢ ᱞᱟᱹᱭ ᱫᱟᱲᱮᱭᱟᱜᱼᱟ, ᱨᱚᱲ ᱫᱟᱲᱮᱭᱟᱜᱼᱟ, ᱥᱮ ᱵᱟᱝ? ᱦᱳᱭ᱾ ᱛᱚ ᱚᱱᱟ ᱠᱟᱹᱴᱤᱡ ᱥᱢᱟᱨᱴ ᱧᱚᱜ ᱵᱩᱡᱷᱟᱹᱣ ᱥᱮ᱾ ᱟᱨ ᱵᱟᱡᱟᱨ ᱨᱮᱱ ᱠᱩᱲᱤ ᱠᱚᱢᱟ ᱠᱚ ᱱᱚᱣᱟ ᱠᱚᱢᱟ ᱠᱚ ᱪᱟᱹᱞᱩᱭᱮᱫ ᱜᱮᱭᱟ, ᱢᱟᱨᱟᱝ ᱠᱟᱛᱷᱟ ᱵᱟᱝ ᱠᱟᱱᱟ᱾ ᱵᱟᱝ ᱠᱟᱱᱟ᱾ ᱟᱹᱛᱩ ᱫᱤᱥᱚᱢ ᱨᱮᱱ ᱵᱟᱠᱚ ᱪᱟᱹᱞᱩᱭᱮᱫᱼᱟ, ᱛᱚ ᱚᱱᱟ ᱠᱷᱟᱹᱛᱤᱨ ᱟᱢ ᱦᱟᱸᱜ ᱪᱮᱫ ᱦᱚᱪᱚ ᱦᱩᱭᱱᱟ, ᱪᱟᱹᱦᱩ ᱠᱟᱹᱴᱤᱡ ᱦᱟᱸᱜ ᱟᱞᱮᱭᱟᱜ ᱟᱥᱟ ᱦᱟᱸᱜ ᱠᱟᱹᱴᱤᱡ ᱮᱢ ᱟᱨ ᱠᱟᱹᱡ ᱥᱢᱟᱨᱴ ᱧᱚᱜ ᱮᱢ ᱵᱷᱟᱹᱵᱤ ᱧᱚᱜ ᱟᱠᱟᱱᱟ ᱦᱟᱸᱜ ᱱᱤᱛᱚᱜ ᱢᱟᱲᱟᱝ ᱚᱯᱮᱠᱠᱷᱟ᱾ ᱦᱳᱭ᱾ ᱥᱮ ᱵᱟᱝ? ᱟᱞᱮ ᱦᱚᱸ ᱡᱮᱦᱮᱛᱩ ᱟᱞᱮ ᱦᱚᱸ ᱵᱩᱡᱷᱟᱹᱣᱮᱫ ᱟᱞᱮ ᱦᱚᱸᱞᱮ ᱵᱩᱡᱷᱟᱹᱣ ᱫᱟᱲᱮᱭᱟᱜ ᱠᱟᱱ ᱜᱮᱭᱟ ᱚᱱᱟ ᱠᱟᱛᱷᱟ ᱫᱚ᱾ ᱛᱚ ᱢᱚᱴᱟᱢᱩᱴᱤ ᱠᱷᱟᱹᱛᱤᱨ ᱜᱤᱧ ᱪᱟᱹᱞᱩ ᱫᱟᱲᱮᱭᱟᱜ ᱠᱟᱱᱟ ᱱᱚᱝᱠᱟ᱾ ᱦᱳᱭ, ᱚᱱᱟ ᱱᱤᱦᱟᱹᱛᱤ ᱟᱞᱮ ᱦᱚᱸᱞᱮ ᱴᱨᱮᱱᱤᱝ ᱢᱮᱭᱟ, ᱡᱟᱦᱟᱸ ᱛᱤᱱᱟᱹᱜ ᱟᱢ ᱤᱱᱴᱟᱨᱮᱥᱴ ᱡᱟᱦᱟᱸᱭᱟᱜ ᱦᱮᱱᱟᱜ ᱢᱟᱱᱮ ᱟᱞᱮ ᱫᱚ ᱵᱟᱞᱮ ᱢᱟᱱᱟ ᱠᱚᱣᱟ᱾ ᱦᱳᱭ᱾ ᱛᱚ ᱟᱢ ᱡᱚᱠᱷᱚᱱᱮᱢ ᱞᱟᱹᱭ ᱠᱮᱫ ᱤᱱᱴᱟᱨᱮᱥᱴ ᱢᱮᱱᱟᱜ ᱛᱟᱢᱟ, ᱚᱱᱟ ᱠᱷᱟᱹᱛᱤᱨ ᱟᱞᱮ ᱫᱚ ᱵᱟᱞᱮ ᱢᱟᱱᱟ ᱞᱮᱫ ᱢᱮᱭᱟ᱾ ᱴᱷᱤᱠ ᱜᱮᱭᱟ, ᱛᱚᱵᱮ ᱛᱮᱦᱮᱧᱟᱜ ᱵᱟᱭᱤᱠ ᱪᱟᱹᱞᱩᱢ ᱪᱮᱫ ᱠᱮᱜᱼᱟ? ᱦᱳᱭ᱾ ᱦᱮᱸ? ᱛᱚ ᱢᱚᱴᱟᱢᱩᱴᱤᱢ ᱪᱟᱹᱞᱩ ᱠᱮᱫ ᱢᱟᱱᱮ ᱢᱟ ᱪᱟᱹᱞᱩᱢ ᱪᱮᱫ ᱠᱮᱜᱼᱟ, ᱢᱟᱲᱟᱝ ᱥᱮᱫ ᱯᱷᱤᱱᱤᱥᱤᱝ ᱠᱟᱹᱢᱤ ᱫᱚᱨᱠᱟᱨ᱾ ᱦᱳᱭ᱾ ᱟᱨ ᱱᱚᱣᱟ ᱪᱟᱹᱞᱩ ᱡᱚᱠᱷᱟᱡ ᱫᱚ ᱴᱟᱴᱠᱟ ᱦᱚᱸ ᱵᱷᱤᱸᱫᱟᱹᱲ ᱦᱚᱸ ᱦᱩᱭᱩᱜ ᱜᱮᱭᱟ, ᱡᱚᱠᱷᱚᱢ ᱦᱚᱸ ᱦᱩᱭᱩᱜ ᱜᱮᱭᱟ᱾ ᱚᱱᱟ ᱵᱟᱠᱷᱨᱟ ᱫᱚᱵᱚᱱ ᱧᱮᱞᱟ ᱦᱟᱸᱜ, ᱵᱩᱡᱷᱟᱹᱣ᱾ ᱛᱮᱦᱮᱧ ᱢᱟ ᱦᱟᱸᱜ ᱵᱟᱢ ᱵᱷᱤᱸᱫᱟᱹᱲ ᱟᱠᱟᱱᱟ, ᱴᱷᱤᱠ ᱜᱮᱭᱟ᱾ ᱡᱩᱫᱤ ᱛᱟᱵᱚᱞᱤᱧ ᱵᱷᱤᱸᱫᱟᱹᱲ ᱮᱱᱟ ᱢᱮᱱᱛᱮ ᱵᱟᱹᱧ ᱪᱮᱫᱚᱜᱼᱟ, ᱚᱱᱠᱟ ᱫᱚ ᱵᱟᱝ᱾ ᱚᱱᱠᱟ ᱫᱚ ᱵᱟᱝ, ᱦᱳᱭ᱾ ᱵᱟᱠᱷᱟᱡ ᱵᱟᱢ ᱪᱮᱫ ᱫᱟᱲᱮᱭᱟᱜᱼᱟ᱾ ᱧᱮᱞ ᱧᱚᱜ ᱠᱟᱛᱮ ᱪᱟᱹᱞᱩ ᱞᱮᱠᱷᱟᱱ ᱫᱚ ᱵᱟᱢ ᱵᱷᱤᱸᱫᱟᱹᱲᱚᱜᱼᱟ, ᱵᱟᱭ ᱪᱟᱱᱥ ᱠᱟᱛᱷᱟ ᱵᱟᱝ ᱞᱟᱹᱭᱚᱜᱚᱜᱼᱟ᱾ ᱦᱳᱭ᱾ ᱴᱮᱠᱱᱤᱠᱮᱞ ᱯᱨᱚᱵᱞᱮᱢ ᱦᱚᱸ ᱦᱩᱭ ᱫᱟᱲᱮᱭᱟᱜᱼᱟ᱾ ᱴᱷᱤᱠ ᱜᱮᱭᱟ, ᱛᱚᱵᱮ ᱛᱮᱦᱮᱧ ᱟᱹᱰᱤ ᱨᱟᱹᱥᱠᱟᱹ ᱟᱢ ᱦᱚᱸᱢ ᱵᱩᱡᱷᱟᱹᱣ ᱠᱮᱜᱼᱟ, ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ ᱟᱢᱮᱢ ᱪᱟᱹᱞᱩ ᱠᱮᱫ ᱠᱷᱟᱹᱛᱤᱨ᱾ ᱢᱟ ᱮᱱᱠᱷᱟᱱ, ᱦᱮᱸ᱾ ᱟᱨ ᱵᱟᱦᱟᱫᱩᱨ ᱫᱟ, ᱛᱚ ᱟᱢ ᱯᱟᱥᱴᱟ ᱠᱷᱚᱱ ᱟᱨ ᱠᱩᱲᱤ ᱦᱚᱯᱚᱱ ᱠᱚ, ᱟᱹᱛᱩ ᱫᱤᱥᱚᱢ ᱠᱩᱲᱤ ᱦᱚᱯᱚᱱ ᱪᱮᱫ ᱠᱚᱢ ᱞᱟᱹᱭ ᱟᱠᱚᱣᱟ? ᱪᱮᱫ ᱮᱢ ᱢᱮᱛᱟ ᱠᱚᱣᱟ? ᱦᱮᱸ? ᱜᱟᱹᱰᱤ ᱪᱟᱹᱞᱩ ᱠᱚ ᱪᱮᱫᱚᱜ ᱵᱷᱟᱹᱜᱤᱭᱟ ᱥᱮ ᱵᱟᱝ? ᱟᱹᱰᱤ ᱵᱷᱟᱹᱜᱤᱭᱟ ᱜᱟᱹᱰᱤ ᱠᱷᱟᱹᱞᱤ ᱥᱠᱩᱴᱤ ᱥᱩᱢᱩᱝ ᱫᱚ ᱵᱟᱝᱟ, ᱵᱟᱭᱤᱠ ᱟᱨ ᱵᱟᱭᱤᱠ ᱠᱚᱦᱚᱸ ᱪᱟᱹᱞᱩ ᱫᱚᱨᱠᱟᱨ ᱠᱟᱱ ᱜᱮᱭᱟ᱾ ᱫᱚᱨᱠᱟᱨ ᱠᱟᱱ ᱜᱮᱭᱟ, ᱮᱢᱟᱨᱡᱮᱱᱥᱤ ᱫᱷᱚᱨᱟ ᱡᱩ ᱛᱤᱨᱤ ᱯᱩᱨᱩᱥ ᱜᱮᱠᱤᱱ ᱪᱟᱞᱟᱜ ᱠᱟᱱᱟ ᱡᱟᱦᱟᱸ ᱥᱮᱱ᱾ ᱦᱳᱭ᱾ ᱦᱮᱸ? ᱦᱳᱭ᱾ ᱵᱟᱯᱞᱟ ᱟᱠᱟᱱᱟ ᱠᱤᱱ, ᱵᱟᱹᱦᱩ ᱡᱟᱶᱟᱭ ᱠᱤᱱ ᱪᱟᱞᱟᱜ ᱠᱟᱱᱟ, ᱮᱠᱥᱤᱰᱮᱱᱴ ᱮᱱᱟ᱾ ᱵᱟᱹᱦᱩ ᱫᱚ ᱵᱟᱭ ᱪᱤᱠᱟᱹ ᱟᱠᱟᱱᱟ, ᱦᱳᱭ᱾ ᱡᱟᱶᱟᱭ ᱫᱚᱭ ᱡᱚᱠᱷᱚᱢ ᱟᱠᱟᱱᱟ᱾ ᱡᱚᱠᱷᱚᱢ ᱟᱠᱟᱱᱟ᱾ ᱚᱱᱟ ᱠᱮᱥ ᱨᱮ ᱛᱚ ᱵᱟᱹᱦᱩ ᱜᱟᱹᱰᱤ ᱤᱭᱟᱹ ᱨᱟᱠᱟᱵ ᱠᱟᱛᱮ ᱦᱚᱥᱯᱤᱴᱟᱞ ᱛᱚᱭ ᱤᱫᱤ ᱫᱟᱲᱮᱭᱟᱭᱟ᱾ ᱦᱳᱭ᱾ ᱠᱤᱝᱵᱟ ᱡᱟᱦᱟᱸᱭ ᱛᱚᱭ ᱦᱚᱦᱚ ᱫᱟᱲᱮᱭᱟᱠᱚᱣᱟᱭ᱾ ᱦᱳᱭ᱾ ᱦᱮᱸ ᱥᱮ ᱵᱟᱝᱟ? ᱵᱮᱱᱤᱯᱷᱤᱴ ᱠᱟᱹᱢᱤ ᱨᱮ ᱞᱟᱜᱟᱜᱼᱟ ᱪᱮᱫ ᱠᱟᱜ ᱠᱷᱟᱱ᱾ ᱴᱷᱤᱠ ᱜᱮᱭᱟ ᱛᱚᱵᱮ, ᱦᱮᱸ? ᱦᱳᱭ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ᱾